ᱢᱟᱱᱚᱛᱟᱱ ᱜᱚᱢᱠᱮ ᱵᱟᱫᱚᱞ ᱦᱮᱢᱵᱨᱚᱢᱟᱜ ᱚᱞ ᱩᱯᱚᱱᱱᱟᱥ ᱡᱤᱣᱤ ᱡᱤᱭᱟᱹᱲ ᱡᱷᱟᱨᱱᱟ, ᱱᱚᱣᱟ ᱨᱮᱱᱟᱜ ᱯᱩᱭᱞᱩ ᱦᱟᱹᱴᱤᱧ ᱤᱧ ᱯᱟᱲᱦᱟᱣ ᱮᱫᱟ᱾ ᱟᱨ ᱱᱚᱣᱟ ᱨᱮᱱᱟᱜ ᱟᱨᱦᱚᱸ ᱡᱟᱦᱟᱸ ᱦᱟᱹᱴᱤᱧ ᱠᱚ ᱢᱮᱱᱟᱜᱼᱟ, ᱚᱱᱟ ᱠᱚᱫᱚ ᱛᱟᱭᱚᱢ ᱫᱟᱨᱟᱢ ᱛᱤᱧ ᱯᱟᱲᱦᱟᱣ ᱟᱸᱡᱚᱢ ᱟᱵᱚᱱᱟ᱾ ᱪᱚᱞᱚ ᱛᱟᱦᱞᱮ ᱵᱚᱱ ᱟᱸᱡᱚᱢ ᱞᱮᱜᱮ᱾ ᱢᱟᱹᱱᱢᱤ ᱠᱚ ᱵᱷᱟᱵᱽᱱᱟᱜᱼᱟ ᱢᱤᱫ, ᱟᱨ ᱟᱹᱰᱤ ᱚᱠᱛᱚ ᱜᱮ ᱜᱷᱚᱴᱟᱜᱼᱟ ᱟᱨ ᱢᱤᱫ᱾ ᱱᱚᱣᱟ ᱜᱮ ᱡᱟᱹᱱᱤᱡ ᱟᱹᱠᱷᱤᱨ ᱫᱚ᱾ ᱚᱱᱟᱛᱮ ᱟᱹᱠᱷᱤᱨ ᱨᱮᱱᱟᱜ ᱠᱟᱛᱷᱟ ᱫᱚ ᱚᱠᱚᱭ ᱦᱚᱸ ᱞᱟᱦᱟ ᱠᱷᱚᱱᱟᱜ ᱫᱚ ᱵᱟᱝ ᱠᱚ ᱢᱮᱱ ᱫᱟᱲᱮᱭᱟᱜᱼᱟ᱾ ᱡᱟᱦᱮᱨᱟᱜ ᱡᱤᱭᱚᱱ ᱨᱮᱦᱚᱸ ᱚᱱᱠᱟ ᱜᱮ ᱜᱷᱚᱴᱟᱣ ᱞᱮᱱᱟ᱾ ᱵᱟᱭ ᱵᱷᱟᱵᱽᱱᱟ ᱫᱟᱲᱮ ᱠᱟᱣᱫᱟ ᱟᱭᱟᱜ ᱡᱤᱭᱚᱱ ᱱᱟᱹᱭ ᱫᱟᱜ ᱫᱚ ᱱᱤᱝᱠᱟᱹ ᱵᱷᱟᱵᱽᱛᱮ ᱞᱤᱸᱜᱤᱜᱼᱟ ᱢᱮᱱᱛᱮ᱾ ᱡᱤᱭᱟᱹᱲ ᱡᱷᱟᱨᱱᱟ ᱫᱟᱜ ᱡᱚᱠᱷᱚᱱ ᱵᱩᱨᱩ ᱠᱷᱚᱱᱟᱜ ᱟᱨ ᱵᱟᱝ ᱞᱚᱫᱟᱢ ᱠᱷᱚᱱᱟᱜ ᱞᱟᱛᱟᱨ ᱛᱮ ᱞᱤᱸᱜᱤᱱᱟ, ᱩᱱᱫᱚ ᱚᱱᱟ ᱥᱟᱢᱟᱝ ᱨᱮ ᱟᱹᱰᱤ ᱞᱮᱠᱟᱱ ᱡᱟᱸᱜᱮ ᱫᱟᱨᱟᱢ ᱥᱮᱴᱮᱨᱚᱜᱼᱟ, ᱢᱮᱱᱠᱷᱟᱱ ᱚᱱᱟ ᱨᱮᱱᱟᱜ ᱛᱚᱸᱜᱮ ᱥᱩᱛᱟᱹᱢ ᱫᱚ ᱵᱟᱝ ᱛᱚᱯᱟᱜᱚᱜᱼᱟ᱾ ᱢᱟᱹᱱᱢᱤᱭᱟᱜ ᱡᱤᱭᱚᱱ ᱱᱟᱹᱭ ᱦᱚᱸ ᱚᱱᱠᱟ ᱜᱮ ᱫᱩᱠ, ᱫᱟᱹᱵ, ᱨᱟᱹᱥᱠᱟᱹ, ᱦᱤᱥᱠᱟᱹ ᱦᱩᱞᱩᱝ ᱛᱟᱞᱟᱛᱮ ᱰᱟᱨᱦᱟᱣ ᱞᱟᱦᱟᱜᱼᱟ, ᱛᱷᱤᱨ ᱵᱟᱝ ᱛᱟᱦᱮᱱᱟ᱾ ᱚᱱᱟ ᱨᱮᱱᱟᱜ ᱛᱚᱸᱜᱮᱞ ᱰᱟᱦᱟᱨ ᱛᱚᱸᱜᱮ ᱜᱮ ᱛᱟᱦᱮᱱᱟ, ᱡᱮ ᱜᱷᱟᱹᱲᱤᱡ ᱚᱱᱟ ᱨᱮᱱᱟᱜ ᱢᱩᱪᱟᱹᱫ ᱵᱟᱝ ᱥᱮᱴᱮᱨᱚᱜᱼᱟ᱾ ᱡᱟᱦᱮᱨᱟᱜ ᱡᱤᱭᱚᱱ ᱪᱤᱛᱟᱹᱨ ᱧᱮᱞ ᱞᱟᱹᱜᱤᱫ ᱛᱮ ᱨᱩᱣᱟᱹᱲ ᱪᱟᱞᱟᱣ ᱦᱩᱭᱩᱜ ᱛᱟᱵᱚᱱᱟ 20 ᱥᱮᱨᱢᱟ ᱞᱟᱦᱟ ᱡᱟᱦᱮᱨ ᱟᱭᱳ ᱵᱟᱵᱟ ᱡᱷᱮᱯᱮᱭᱟᱜ ᱥᱚᱝᱥᱟᱨ ᱨᱮ᱾ ᱡᱷᱮᱯᱮ ᱛᱟᱹᱠᱤᱱ ᱫᱚᱠᱤᱱ ᱵᱟᱨ ᱵᱚᱭᱦᱟᱜᱼᱟ, ᱡᱷᱮᱯᱮ ᱟᱨ ᱪᱟᱨᱢᱩ᱾ ᱪᱟᱨᱢᱩ ᱫᱚ ᱟᱹᱰᱤ ᱦᱩᱰᱤᱧᱟᱭ ᱡᱷᱮᱯᱮ ᱠᱷᱚᱱᱟᱜ᱾ ᱵᱮᱡᱟᱭ ᱢᱤᱞ ᱛᱟᱦᱮᱸ ᱠᱟᱱᱟ ᱵᱟᱱᱟᱨ ᱵᱚᱭᱦᱟᱣᱟᱜ᱾ ᱟᱨ ᱪᱮᱫᱟᱜ ᱜᱮ ᱢᱤᱞ ᱵᱟᱝ ᱛᱟᱦᱮᱱᱟ? ᱪᱟᱨᱢᱩ ᱡᱚᱠᱷᱚᱱ ᱵᱟᱞᱮ ᱵᱮᱠᱮᱨ ᱵᱮᱠᱮᱨᱮ ᱛᱟᱦᱮᱸ ᱠᱟᱱᱟ, ᱚᱱᱟ ᱚᱠᱛᱚ ᱟᱹᱠᱤᱱ ᱨᱮᱱ ᱮᱸᱜᱟᱛᱮ ᱜᱚᱡ ᱵᱟᱹᱜᱤ ᱟᱠᱟᱫ ᱠᱤᱱᱟ᱾ ᱮᱸᱜᱟᱛ ᱜᱩᱨᱮᱱ ᱠᱤᱪᱷᱩ ᱫᱤᱱ ᱛᱟᱭᱚᱢ ᱜᱮ ᱟᱯᱟᱛ ᱥᱚᱱᱟ ᱫᱚ ᱟᱨ ᱢᱤᱫᱴᱟᱝ ᱮ ᱵᱟᱹᱦᱩᱣᱟᱱ ᱛᱟᱦᱮᱸ᱾ ᱡᱷᱮᱯᱮ ᱢᱚᱱᱮ ᱢᱚᱱᱮᱛᱮ ᱯᱳᱭᱞᱳ ᱫᱚ ᱫᱚᱢᱮ ᱫᱩᱠ ᱮ ᱟᱴᱠᱟᱨ ᱠᱮᱫᱟ, ᱪᱮᱫᱟᱜ ᱵᱟᱝᱢᱟ ᱟᱡ ᱨᱮᱱ ᱡᱟᱱᱟᱢ ᱟᱭᱳᱣᱟᱜ ᱜᱩᱨᱚᱜ ᱛᱷᱚᱲᱟ ᱫᱤᱱ ᱛᱟᱭᱚᱢ ᱜᱮ ᱟᱡ ᱵᱟᱵᱟ ᱥᱚᱱᱟ ᱟᱨᱦᱚᱸ ᱵᱟᱹᱦᱩᱣᱟᱱ ᱛᱟᱦᱮᱸ ᱠᱟᱱᱟ᱾ ᱢᱮᱱᱠᱷᱟᱱ ᱪᱟᱨᱢᱩᱣᱟᱜ ᱠᱟᱛᱷᱟ ᱵᱷᱟᱵᱽᱱᱟ ᱠᱟᱛᱮ ᱚᱱᱟ ᱵᱷᱟᱵᱽᱱᱟ ᱫᱚ ᱵᱮᱥᱤ ᱫᱤᱱ ᱵᱟᱝ ᱛᱷᱟᱢ ᱜᱟᱹᱲᱤ ᱟᱠᱟᱱᱟ᱾ ᱵᱷᱟᱵᱽᱱᱟ ᱞᱮᱫᱟᱭ, ᱡᱟᱦᱟᱱᱟᱜ ᱜᱮ ᱦᱩᱭ ᱦᱚᱪᱚᱣᱟᱱ, ᱠᱟᱹᱠᱤᱛ ᱮᱸᱜᱟᱛ ᱥᱮ ᱪᱷᱩᱴᱠᱤ ᱟᱭᱳ ᱪᱟᱨᱢᱩ ᱫᱚ ᱟᱯᱱᱟᱨ ᱦᱚᱯᱚᱱ ᱢᱚᱱᱮ ᱠᱟᱛᱮ ᱜᱮᱭ ᱡᱚᱛᱚᱱ ᱦᱟᱨᱟᱭᱮᱭᱟ᱾ ᱢᱮᱱᱠᱷᱟᱱ ᱥᱮᱨᱢᱟ ᱯᱩᱨᱟᱹᱣ ᱞᱟᱦᱟ ᱨᱮᱜᱮ ᱟᱭᱟᱜ ᱟᱥᱚᱞ ᱨᱩᱯ ᱫᱚ ᱡᱷᱟᱞᱠᱟᱣ ᱮᱱᱟ᱾ ᱥᱚᱱᱟ ᱠᱩᱪᱤ ᱵᱚᱭᱚᱥ ᱵᱟᱹᱦᱩᱣᱟᱜ ᱠᱟᱛᱷᱟ ᱜᱮᱭ ᱟᱸᱡᱚᱢ ᱠᱮᱫᱟ᱾ ᱚᱱᱟᱛᱮ ᱪᱟᱨᱢᱩᱣᱟᱜ ᱥᱟᱱᱟᱢ ᱠᱚᱥᱴᱚ ᱜᱮ ᱵᱟᱹᱲᱛᱤᱭᱮᱱᱟ᱾ ᱥᱟᱱᱟᱢᱟᱜ ᱧᱮᱞ ᱠᱟᱛᱮ ᱡᱷᱮᱯᱮ ᱢᱤᱫ ᱫᱤᱱ ᱛᱤᱠᱤᱱ ᱵᱮᱲᱟ ᱪᱟᱨᱢᱩ ᱦᱚᱵᱚᱨ ᱠᱟᱛᱮᱭ ᱥᱮᱴᱮᱨ ᱟᱠᱟᱱᱟᱭ ᱟᱡ ᱦᱟᱛᱚᱢ ᱢᱟᱭᱥᱟ ᱵᱩᱰᱷᱤ ᱴᱷᱮᱱ᱾ ᱢᱟᱭᱥᱟ ᱵᱩᱰᱷᱤ ᱫᱚ ᱨᱟᱺᱰᱤ ᱟᱠᱟᱱᱟᱭ, ᱜᱤᱫᱽᱨᱟᱹ ᱯᱤᱫᱽᱨᱟᱹ ᱵᱟᱠᱚ ᱛᱟᱦᱮᱸ ᱠᱟᱱ ᱛᱟᱭᱟ᱾ ᱚᱠᱚᱭ ᱦᱚᱸ ᱟᱡ ᱧᱮᱞ ᱞᱮᱠᱟ ᱫᱚ ᱵᱟᱠᱚ ᱛᱟᱦᱮᱸ ᱠᱟᱱᱟ᱾ ᱚᱱᱟᱛᱮ ᱟᱹᱰᱤ ᱠᱚᱥᱴᱚ ᱨᱮ ᱱᱟᱞᱦᱟ ᱛᱩᱢᱟᱹᱞ ᱠᱟᱛᱮ ᱫᱤᱱ ᱮ ᱠᱷᱟᱢᱟᱣᱮᱫ ᱛᱟᱦᱮᱸ ᱠᱟᱱᱟ᱾ ᱚᱵᱷᱟᱵᱽ ᱡᱟᱞᱟᱛᱮ ᱚᱫᱷᱮᱱ ᱫᱤᱱ ᱜᱮ ᱢᱤᱫ ᱵᱮᱲᱟ ᱛᱟᱨᱟ ᱵᱮᱲᱟ ᱠᱚᱭ ᱵᱟᱲᱟ ᱠᱟᱛᱮ ᱫᱤᱱ ᱮ ᱯᱟᱨᱚᱢᱮᱫ ᱛᱟᱦᱮᱸᱫ᱾ ᱢᱤᱫ ᱠᱟᱛᱷᱟ ᱛᱮ ᱢᱮᱱ ᱜᱟᱱᱚᱜᱼᱟ, ᱢᱟᱭᱥᱟᱦᱟᱜ ᱚᱵᱚᱥᱛᱟ ᱫᱚ ᱟᱹᱰᱤ ᱜᱮ ᱵᱟᱹᱲᱤᱡ ᱛᱟᱦᱮᱸ ᱠᱟᱱ ᱛᱟᱭᱟ᱾ ᱡᱷᱮᱯᱮ ᱟᱨ ᱪᱟᱨᱢᱩ ᱦᱤᱡᱩᱜ ᱥᱟᱶ ᱥᱟᱶᱛᱮ ᱢᱟᱭᱥᱟ ᱵᱩᱰᱷᱤᱭᱟᱜ ᱢᱚᱞᱚᱝ ᱟᱹᱪᱩᱨᱮᱱᱟ᱾ ᱪᱟᱨᱢᱩ ᱧᱟᱢ ᱠᱟᱛᱮ ᱱᱟᱣᱟ ᱠᱟᱨᱛᱮ ᱵᱟᱧᱪᱟᱣ ᱮ ᱨᱤᱠᱟᱹ ᱠᱮᱫᱟ᱾ ᱵᱟᱝ ᱫᱚ ᱢᱟᱭᱥᱟᱦᱟᱜ ᱢᱚᱞᱚᱝ ᱨᱮᱱᱟᱜ ᱯᱷᱮᱨ ᱛᱮ ᱥᱮ ᱪᱮᱫ ᱛᱮ ᱵᱟᱭ ᱮᱸᱜᱟᱛ ᱫᱟᱲᱮ ᱠᱟᱣᱫᱟ᱾ ᱚᱱᱟᱛᱮ ᱢᱟᱭᱥᱟ ᱵᱩᱰᱷᱤᱭᱟᱜ ᱡᱤᱣᱤ ᱨᱮ ᱵᱮᱲᱦᱟᱭ ᱨᱮᱭᱟᱜ ᱱᱤᱭᱚᱢ ᱞᱮᱠᱟᱛᱮ ᱮᱸᱜᱟᱛ ᱵᱟᱝ ᱦᱩᱭ ᱨᱮᱭᱟᱜ ᱫᱩᱠ ᱫᱚ ᱟᱹᱰᱤ ᱚᱠᱛᱚ ᱜᱮ ᱵᱩᱴᱩᱧ ᱵᱩᱴᱩᱧ ᱟᱠᱟᱱᱟ᱾ ᱱᱚᱣᱟ ᱵᱚᱥᱢᱟᱛᱟ ᱨᱮ ᱢᱟᱹᱱᱢᱤ ᱛᱟᱞᱟᱨᱮ ᱡᱟᱦᱟᱸᱭ ᱛᱤᱨᱞᱟᱹ ᱦᱚᱯᱚᱱ ᱵᱟᱭ ᱮᱸᱜᱟᱛ ᱫᱟᱲᱮᱭᱟᱜᱼᱟ, ᱩᱱᱤᱭᱟᱜ ᱡᱟᱱᱟᱢ ᱫᱚ ᱵᱟᱝᱢᱟ ᱢᱤᱪᱷᱟᱹ᱾ ᱱᱚᱣᱟ ᱫᱚ ᱟᱹᱰᱤ ᱟᱹᱠᱤᱞᱟᱱ ᱢᱟᱹᱱᱢᱤ ᱜᱮᱠᱚ ᱢᱮᱱᱟ᱾ ᱡᱟᱦᱟᱸ ᱜᱮ ᱦᱩᱭ ᱦᱚᱪᱚᱣᱟᱱ, ᱱᱤᱭᱟᱹ ᱵᱩᱰᱷᱤ ᱵᱚᱭᱚᱥ ᱨᱮ ᱪᱟᱨᱢᱩ ᱦᱚᱵᱚᱨ ᱠᱟᱛᱮ, ᱞᱟᱴᱷᱤ ᱥᱟᱵ ᱠᱟᱛᱮ, ᱯᱟᱹᱣᱲᱤ ᱜᱤᱰᱤ ᱯᱤᱪᱷᱩ ᱨᱚᱦᱚᱲ ᱡᱟᱞᱟᱫ ᱟᱠᱟᱱ ᱠᱚᱲᱟᱢ ᱛᱚᱣᱟ ᱦᱚᱸ ᱵᱟᱝ ᱵᱟᱰᱟᱭ ᱢᱤᱫ ᱨᱟᱹᱥᱠᱟᱹ ᱛᱮ ᱨᱩᱢᱩᱧ ᱟᱠᱟᱱᱟ᱾ ᱡᱤᱣᱤ ᱢᱩᱪᱟᱹᱫ ᱞᱟᱦᱟ ᱵᱟᱝ ᱧᱟᱢ ᱟᱠᱟᱱ ᱥᱩᱠ, ᱥᱟᱹᱨᱤ ᱨᱮᱱᱟᱜ ᱥᱟᱺᱜᱤᱧ ᱨᱮ ᱵᱷᱟᱵᱽᱱᱟ ᱨᱮᱱᱟᱜ ᱢᱩᱴᱷᱟᱹᱱ ᱨᱮᱜᱮ ᱛᱤᱨᱯᱤᱫ ᱮᱫᱟᱭ ᱢᱟᱭᱥᱟᱦᱟᱜ ᱮᱸᱜᱟᱛ ᱨᱮᱱᱟᱜ ᱟᱸᱥ᱾ ᱡᱷᱮᱯᱮ ᱟᱨ ᱪᱟᱨᱢᱩ ᱦᱤᱡᱩᱜ ᱥᱟᱶ ᱥᱟᱶᱛᱮ ᱢᱟᱭᱥᱟᱦᱟᱜ ᱦᱟᱞᱞᱟᱠ ᱦᱚᱸ ᱵᱟᱹᱭ ᱵᱟᱹᱭ ᱛᱮ ᱪᱟᱵᱟ ᱞᱮᱱᱟ᱾ ᱪᱮᱫᱟᱜ ᱵᱟᱝᱢᱟ ᱡᱷᱮᱯᱮᱭᱟᱜ ᱨᱳᱡᱽᱜᱟᱨ ᱛᱮ ᱱᱟᱯᱟᱭ ᱜᱮ ᱪᱟᱞᱟᱜ ᱠᱟᱱᱟ ᱯᱮ ᱦᱚᱲᱟᱜ ᱞᱟᱡ᱾ ᱟᱨ ᱱᱤᱝᱠᱟᱹ ᱱᱤᱝᱠᱟᱹ ᱛᱮᱜᱮ ᱵᱟᱞᱮ ᱵᱮᱠᱮᱨ ᱚᱠᱛᱚ ᱯᱟᱨᱚᱢ ᱠᱟᱛᱮ ᱦᱚᱵᱚᱨ ᱠᱷᱚᱱ ᱦᱚᱥᱚᱲ ᱟᱬᱜᱚ ᱠᱟᱛᱮ ᱵᱚᱥᱢᱟᱛᱟ ᱪᱮᱛᱟᱱ ᱨᱮ ᱡᱟᱢᱵᱽᱨᱩ ᱡᱮ ᱦᱤᱞᱚᱜ ᱫᱟᱹᱲ ᱠᱮᱴᱮᱡ ᱮᱱᱟᱭ, ᱤᱱ ᱦᱤᱞᱚᱜ ᱫᱚ ᱢᱟᱭᱥᱟ ᱵᱩᱰᱷᱤ ᱱᱚᱣᱟ ᱫᱷᱩᱲᱤ ᱫᱷᱟᱹᱨᱛᱤ ᱨᱮᱱᱟᱜ ᱥᱟᱱᱟᱢ ᱢᱟᱭᱟ ᱛᱚᱯᱟᱜ ᱠᱟᱛᱮ ᱫᱩᱠ ᱢᱮᱥᱟ ᱨᱟᱹᱥᱠᱟᱹ ᱨᱮᱱᱟᱜ ᱵᱮᱣᱨᱟ ᱜᱩᱜᱩ ᱠᱟᱛᱮ ᱛᱟᱲᱟᱢ ᱠᱮᱫᱟᱭ ᱦᱟᱱᱟ ᱯᱩᱨᱤ ᱛᱮ᱾ ᱚᱱᱟ ᱦᱤᱞᱚᱜ ᱪᱟᱨᱢᱩ ᱦᱟᱹᱲᱩᱵ ᱠᱟᱛᱮ ᱫᱚᱢᱮᱭ ᱨᱟᱜ ᱞᱮᱫᱟ᱾ ᱨᱟᱜ ᱞᱮᱫᱟᱭ ᱱᱤᱭᱟᱹ ᱵᱷᱟᱵᱽᱱᱟ ᱠᱟᱛᱮ ᱟᱡ ᱫᱚ ᱟᱡ ᱨᱤᱱ ᱛᱚᱣᱟ ᱫᱟᱨᱮ ᱵᱟᱨᱟᱵᱟᱨᱤ ᱢᱤᱫ ᱦᱚᱲᱮ ᱟᱫ ᱠᱮᱫᱮᱭᱟ᱾ ᱛᱚᱣᱟ ᱫᱟᱨᱮ ᱨᱮᱱᱟᱜ ᱨᱮᱭᱟᱲ ᱫᱩᱞᱟᱹᱲ ᱩᱢᱩᱞ ᱞᱮᱠᱟ ᱡᱟᱦᱟᱸᱭᱟᱜ ᱩᱢᱩᱞ ᱛᱮᱭ ᱩᱢᱩᱞ ᱞᱮᱱ ᱛᱟᱦᱮᱸ ᱠᱟᱱᱟ, ᱩᱱᱤ ᱫᱚ ᱮᱠᱟᱞᱮ ᱥᱟᱦᱟᱭᱮᱱᱟ᱾ ᱢᱟᱹᱱᱢᱤᱭᱟᱜ ᱢᱚᱱᱮ ᱨᱮ ᱫᱩᱠ ᱫᱚ ᱡᱟᱭᱡᱩᱜᱽ ᱵᱟᱝ ᱛᱷᱟᱢ ᱜᱟᱹᱲᱤᱜᱼᱟ᱾ ᱥᱤᱧ ᱪᱟᱸᱫᱚ ᱯᱚᱪᱷᱤᱢ ᱥᱮᱫ ᱠᱷᱚᱱ ᱰᱩᱵᱩᱡᱚᱜ ᱥᱟᱶ ᱥᱟᱶᱛᱮ ᱱᱚᱣᱟ ᱫᱷᱟᱹᱨᱛᱤ ᱫᱤᱥᱚᱢ ᱧᱩᱛᱚᱜᱼᱟ, ᱢᱮᱱᱠᱷᱟᱱ ᱚᱱᱟ ᱧᱩᱛ ᱫᱚ ᱡᱟᱭᱡᱩᱜᱽ ᱵᱟᱝ ᱛᱟᱦᱮᱱᱟ᱾ ᱧᱤᱫᱟᱹ ᱢᱩᱪᱟᱹᱫ ᱥᱟᱶ ᱥᱟᱶᱛᱮ ᱧᱩᱛ ᱴᱷᱮᱞᱟᱣ ᱥᱟᱦᱟ ᱠᱟᱛᱮ ᱥᱤᱧ ᱪᱟᱸᱫᱚ ᱞᱟᱸᱫᱟ ᱠᱟᱛᱮ ᱢᱟᱨᱥᱟᱞ ᱟᱛᱮ ᱟᱨᱦᱚᱸᱭ ᱥᱮᱴᱮᱨᱚᱜᱼᱟ᱾ ᱜᱮᱢᱮᱨ ᱟᱹᱜᱩᱭᱟᱭ ᱱᱟᱣᱟ ᱥᱟᱸᱫᱮᱥ᱾ ᱡᱷᱮᱯᱮ ᱵᱟᱯᱞᱟ ᱠᱟᱛᱮ ᱥᱚᱝᱥᱟᱨ ᱱᱟᱹᱭ ᱨᱮᱭ ᱩᱢ ᱞᱮᱱᱟᱭ ᱟᱨ ᱪᱟᱨᱢᱩ ᱦᱚᱸ ᱦᱟᱨᱟ ᱡᱩᱣᱟᱹᱱ ᱞᱮᱱᱟᱭ᱾ ᱚᱠᱛᱚ ᱢᱚᱛᱚ ᱩᱱᱤ ᱦᱚᱸ ᱡᱷᱮᱯᱮᱭ ᱵᱟᱯᱞᱟ ᱟᱫᱮ ᱛᱟᱦᱮᱸᱫ᱾ ᱚᱠᱛᱚ ᱱᱟᱹᱯᱤᱛ ᱜᱮ ᱡᱷᱮᱯᱮ ᱟᱨ ᱫᱷᱚᱱᱢᱚᱞᱤ ᱛᱟᱞᱟᱨᱮ ᱦᱚᱵᱚᱨ ᱢᱟᱨᱥᱟᱞ ᱠᱟᱛᱮ ᱥᱮᱴᱮᱨ ᱞᱮᱱᱟ ᱡᱟᱦᱮᱨ᱾ ᱥᱮᱨᱢᱟ ᱟᱹᱪᱩᱨᱚᱜ ᱞᱟᱦᱟ ᱨᱮᱜᱮ ᱡᱷᱮᱯᱮ ᱫᱚ ᱟᱪᱠᱟ ᱜᱮ ᱦᱮᱞᱮᱡ ᱦᱚᱪᱚᱭᱮᱱᱟᱭ ᱠᱟᱹᱭᱫᱤ ᱴᱷᱮᱱ᱾ ᱱᱚᱰᱮ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱡᱟᱹᱱᱤᱡ ᱡᱷᱮᱯᱮᱭᱟᱜ ᱡᱤᱭᱚᱱ ᱪᱚᱨᱤᱛ ᱫᱚ ᱵᱟᱝ ᱵᱟᱰᱟᱭᱚᱜᱼᱟ᱾ ᱡᱷᱮᱯᱮ ᱟᱹᱰᱤ ᱦᱩᱰᱤᱧ ᱠᱷᱚᱱᱟᱜ ᱜᱮ ᱨᱟᱡᱽᱟᱹᱨᱤ ᱥᱟᱶ ᱮ ᱡᱚᱯᱲᱟᱣ ᱞᱮᱱᱟ᱾ ᱚᱱᱟᱛᱮ ᱡᱟᱦᱟᱸ ᱨᱮᱜᱮ ᱢᱤᱴᱤᱝ ᱢᱤᱪᱷᱤᱞ ᱦᱩᱭᱩᱜ ᱠᱟᱱᱟ, ᱚᱸᱰᱮ ᱜᱮ ᱪᱟᱞᱟᱜ ᱠᱟᱱ ᱛᱟᱦᱮᱸᱫ ᱩᱱᱠᱩ ᱫᱚᱞ ᱠᱚ ᱥᱟᱶ᱾ ᱚᱱᱠᱟ ᱜᱮ ᱡᱟᱢᱥᱮᱫᱽᱯᱩᱨ ᱨᱮᱭᱟᱜ ᱢᱤᱫᱴᱟᱝ ᱢᱤᱴᱤᱝ ᱨᱮᱭ ᱪᱟᱞᱟᱣ ᱞᱮᱱᱟ᱾ ᱦᱤᱡᱩᱜ ᱰᱟᱦᱟᱨ ᱨᱮ ᱮᱴᱟᱜ ᱨᱟᱡᱽᱟᱹᱨᱤ ᱦᱚᱲ ᱴᱷᱮᱱ ᱠᱚ ᱜᱷᱮᱨᱟᱣ ᱦᱚᱪᱚ ᱞᱮᱱᱟ ᱟᱨ ᱚᱸᱰᱮ ᱜᱮ ᱡᱷᱮᱯᱮ ᱫᱚᱭ ᱦᱮᱞᱮᱡ ᱦᱚᱪᱚ ᱞᱮᱱᱟ᱾ ᱚᱸᱰᱮ ᱜᱮ ᱡᱷᱮᱯᱮᱭᱟᱜ ᱠᱩᱠᱢᱩ ᱟᱨ ᱡᱤᱭᱚᱱ ᱰᱟᱦᱟᱨ ᱫᱚ ᱢᱩᱪᱟᱹᱫ ᱞᱮᱱᱟ᱾ ᱫᱷᱚᱱᱢᱩᱱᱤ ᱡᱟᱦᱮᱨ ᱦᱟᱹᱲᱩᱵ ᱠᱟᱛᱮ ᱫᱚᱢᱮᱭ ᱨᱟᱜ ᱨᱚᱫᱷᱚᱱ ᱞᱮᱫᱟ᱾ ᱪᱟᱨᱢᱩ ᱟᱨ ᱟᱡ ᱨᱮᱱ ᱚᱲᱟᱜ ᱜᱚᱢᱠᱮ ᱢᱚᱫᱚᱨᱢᱩᱞᱤ ᱦᱚᱸ ᱫᱩᱠ ᱨᱮᱱᱟᱜ ᱛᱟᱨᱟᱥ ᱠᱤᱱ ᱟᱴᱠᱟᱨ ᱞᱮᱫᱟ᱾ ᱡᱷᱚᱛᱚ ᱜᱮ ᱫᱩᱠ ᱫᱟᱨᱦᱟ ᱨᱮ ᱪᱟᱰᱚ ᱟᱠᱟᱱ ᱞᱮᱠᱟ ᱠᱚ ᱟᱴᱠᱟᱨ ᱞᱮᱫᱟ᱾ ᱡᱷᱚᱛᱚ ᱢᱚᱱᱮ ᱠᱚ ᱠᱮᱴᱮᱡ ᱞᱮᱫᱟ ᱡᱟᱦᱮᱨ ᱦᱟᱨᱟ ᱵᱩᱨᱩ ᱞᱟᱹᱜᱤᱫ ᱛᱮ᱾ ᱟᱨ ᱚᱱᱟ ᱛᱮᱜᱮ ᱡᱟᱹᱱᱤᱡ ᱡᱟᱦᱮᱨ ᱫᱚ ᱛᱤᱥ ᱦᱚᱸ ᱟᱯᱟᱛᱟᱜ ᱚᱵᱷᱟᱵᱽ ᱫᱚ ᱵᱟᱠᱚ ᱟᱴᱠᱟᱨ ᱦᱚᱪᱚ ᱟᱠᱟᱫᱮᱭᱟ᱾ ᱪᱟᱨᱢᱩ ᱜᱮ ᱡᱟᱦᱮᱨ ᱨᱤᱱ ᱟᱯᱟᱛ ᱞᱮᱠᱟᱭ ᱛᱤᱸᱜᱩ ᱞᱮᱱᱟ᱾ ᱫᱤᱱ ᱯᱟᱨᱚᱢᱚᱜ ᱥᱟᱶ ᱥᱟᱶᱛᱮ ᱧᱮᱞ ᱧᱮᱞ ᱛᱮ ᱡᱟᱦᱮᱨ ᱞᱮᱵᱮᱫ ᱯᱟᱨᱚᱢ ᱠᱮᱫᱟᱭ 15 ᱥᱮᱨᱢᱟ᱾ ᱡᱩᱣᱟᱹᱱ ᱦᱚᱲᱢᱚ ᱨᱮᱱᱟᱜ ᱟᱦᱟᱞᱟ ᱥᱮᱴᱮᱨᱮᱱᱟ ᱥᱟᱜᱮᱱ ᱥᱟᱨᱡᱚᱢ ᱞᱮᱠᱟ ᱫᱟᱞᱟᱭ ᱫᱟᱞᱟᱭ᱾ ᱵᱮᱲᱦᱟᱭ ᱨᱮᱱᱟᱜ ᱱᱤᱭᱚᱢ ᱞᱮᱠᱟᱛᱮ ᱥᱮᱴᱮᱨᱮᱱᱟ ᱨᱳᱜᱽ᱾ ᱦᱟᱨᱟ ᱡᱩᱣᱟᱹᱱ ᱚᱠᱛᱚ ᱥᱟᱱᱟᱢ ᱜᱮ ᱥᱟᱱᱟᱢ ᱞᱮᱠᱟᱱ ᱠᱟᱛᱷᱟ ᱠᱚ ᱜᱩᱛᱩ ᱜᱟᱞᱟᱝᱟ᱾ ᱡᱟᱦᱮᱨ ᱦᱚᱸ ᱚᱱᱟ ᱠᱷᱚᱱ ᱵᱟᱭ ᱵᱷᱮᱜᱟᱨ ᱟᱠᱟᱱᱟ᱾ ᱟᱨ ᱱᱚᱣᱟ ᱱᱟᱯᱟᱭ ᱦᱚᱲᱢᱚ ᱟᱨ ᱨᱩᱯ ᱜᱮ ᱵᱤᱯᱚᱫ ᱮ ᱥᱮᱴᱮᱨ ᱞᱮᱱᱟ᱾ ᱡᱟᱦᱟᱸ ᱜᱮ ᱦᱩᱭ ᱦᱚᱪᱚᱣᱟᱱ, ᱡᱟᱦᱮᱨ ᱚᱞᱚᱜ ᱯᱟᱲᱦᱟᱣ ᱦᱚᱸ ᱵᱩᱜᱤ ᱞᱮᱠᱟᱭ ᱪᱮᱫ ᱮᱫ ᱛᱟᱦᱮᱸᱫ᱾ ᱵᱩᱜᱤ ᱵᱩᱜᱤ ᱛᱮᱜᱮ ᱮᱭᱟᱭ ᱠᱤᱞᱟᱹᱥ ᱫᱚᱭ ᱯᱟᱨᱚᱢ ᱟᱠᱟᱫᱟ᱾ ᱢᱮᱱᱠᱷᱟᱱ ᱚᱱᱟ ᱢᱮᱱᱠᱷᱟᱱ ᱦᱚᱛᱮᱡ ᱛᱮ ᱟᱭᱟᱜ ᱠᱟᱛᱷᱟ ᱫᱚ ᱜᱟᱵᱟᱱ ᱟᱠᱟᱱᱟ᱾ ᱢᱟᱹᱱᱢᱤᱭᱟᱜ ᱡᱤᱣᱤ ᱨᱮᱱᱟᱜ ᱮᱛᱚᱦᱚᱵ ᱡᱮᱞᱮᱠᱟ ᱮᱛᱚᱦᱚᱵᱚᱜᱼᱟ, ᱫᱟᱨᱟᱭ ᱠᱟᱱ ᱫᱤᱱ ᱢᱤᱫ ᱞᱮᱠᱟ ᱫᱚ ᱵᱟᱝ ᱯᱟᱨᱚᱢᱚᱜᱼᱟ᱾ ᱡᱚᱦᱟᱨ᱾ ᱱᱚᱣᱟ ᱩᱯᱚᱱᱱᱟᱥ ᱨᱮᱱᱟᱜ ᱯᱩᱭᱞᱩ ᱦᱟᱹᱴᱤᱧ ᱫᱚ ᱱᱚᱰᱮ ᱜᱮ ᱢᱩᱪᱟᱹᱫ ᱮᱱᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱯᱮ᱾ ᱱᱚᱣᱟ ᱨᱮᱱᱟᱜ ᱟᱨᱦᱚᱸ ᱡᱟᱦᱟᱸ ᱦᱟᱹᱴᱤᱧ ᱠᱚ ᱢᱮᱱᱟᱜᱼᱟ, ᱵᱟᱰᱟᱭ ᱠᱷᱟᱹᱛᱤᱨ ᱱᱚᱣᱟ ᱪᱮᱱᱮᱞ ᱥᱟᱵᱥᱠᱨᱟᱭᱤᱵ ᱛᱤᱧ ᱯᱮ᱾